ᱡᱚᱦᱟᱨ ᱜᱮ ᱥᱟᱱᱟᱢ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱟᱯᱮ ᱠᱚ ᱛᱟᱞᱟᱨᱮ ᱵᱟᱨᱭᱟ ᱯᱮᱭᱟ ᱟᱯᱰᱮᱴ ᱟᱹᱜᱩ ᱠᱟᱛᱮᱧ ᱦᱮᱡ ᱟᱠᱟᱱᱟ᱾ ᱰᱩᱢᱨᱤᱭᱟᱹ ᱯᱨᱚᱠᱷᱚᱸᱰ ᱥᱚᱵᱷᱟᱜᱟᱨ ᱨᱮ 30 ᱱᱚᱵᱷᱮᱢᱵᱚᱨ ᱦᱤᱞᱳᱜ ᱟᱹᱫᱤᱵᱟᱹᱥᱤ ᱥᱟᱱᱛᱟᱲᱤ ᱥᱟᱦᱤᱛᱭᱚ ᱞᱮᱠᱷᱚᱠ ᱥᱚᱝᱜᱷ ᱠᱚᱣᱟᱜ ᱡᱷᱟᱲᱠᱷᱚᱸᱰ ᱥᱟᱠᱷᱟ ᱫᱚ ᱚᱵᱷᱤᱭᱟᱱ ᱞᱮᱠᱟᱛᱮ ᱢᱤᱫ ᱢᱟᱦᱟ ᱥᱟᱱᱛᱟᱲᱤ ᱥᱟᱦᱤᱛᱭᱚ ᱥᱚᱝᱜᱳᱥᱴᱷᱤ ᱴᱚᱴᱷᱟᱠᱤᱭᱟᱹ ᱥᱟᱶᱦᱮᱫ ᱟᱠᱷᱲᱟ ᱠᱚ ᱟᱭᱳᱡᱚᱱ ᱞᱟᱜᱼᱟ᱾ ᱦᱮᱯᱨᱟᱣ ᱨᱮᱱᱟᱜ ᱮᱛᱚᱦᱚᱵ ᱫᱚ ᱛᱤᱞᱠᱟᱹ ᱢᱟᱹᱡᱷᱤ, ᱥᱤᱫᱩ ᱠᱟᱹᱱᱦᱩ, ᱨᱟᱢᱫᱟᱥ ᱴᱩᱰᱩ ᱨᱟᱹᱥᱠᱟᱹ, ᱯᱚᱱᱰᱤᱛ ᱨᱚᱜᱷᱩᱱᱟᱛᱷ ᱢᱩᱨᱢᱩ ᱛᱮᱠᱚᱣᱟᱜ ᱪᱤᱛᱟᱹᱨ ᱨᱮ ᱵᱟᱦᱟ ᱠᱚ ᱟᱨᱪᱤᱛ ᱠᱮᱫᱼᱟ᱾ ᱟᱠᱷᱤᱞ ᱵᱷᱟᱨᱛᱤᱭᱚ ᱥᱟᱱᱛᱟᱲᱤ ᱞᱮᱠᱷᱚᱠ ᱥᱚᱝᱜᱷ ᱨᱤᱱᱤᱡ ᱡᱷᱟᱲᱠᱷᱚᱸᱰ ᱥᱟᱠᱷᱟ ᱨᱤᱱᱤᱡ ᱥᱟᱞᱟᱦᱠᱟᱨ ᱵᱷᱩᱡᱚᱝ ᱴᱩᱰᱩ ᱫᱚ ᱞᱮᱠᱷᱚᱠ ᱥᱚᱝᱜᱷ ᱨᱮᱱᱟᱜ ᱢᱩᱠᱷᱭᱚ ᱩᱫᱽᱫᱮᱥᱥᱚ ᱮ ᱮᱢ ᱠᱮᱫᱼᱟ᱾ ᱩᱱᱠᱤᱱ ᱠᱤᱱ ᱞᱟᱹᱭ ᱠᱮᱫᱼᱟ ᱡᱮ ᱥᱟᱦᱤᱛᱭᱚ ᱫᱚ ᱥᱚᱢᱟᱡᱽ ᱨᱮᱱᱟᱜ ᱟᱹᱨᱥᱤ ᱠᱟᱱᱟ᱾ ᱡᱟᱦᱟᱸ ᱥᱚᱢᱟᱡᱽ ᱨᱮᱱᱟᱜ ᱥᱟᱦᱤᱛᱭᱚ ᱛᱤᱱᱟᱹᱜ ᱵᱤᱠᱟᱥᱤᱛᱟ, ᱚᱱᱟ ᱥᱚᱢᱟᱡᱽ ᱜᱮ ᱩᱱᱟᱹᱜ ᱩᱱᱱᱚᱛᱤᱭᱟᱭ᱾ ᱥᱟᱱᱛᱟᱲᱤ ᱥᱟᱦᱤᱛᱭᱚ ᱫᱚ ᱢᱚᱠᱷᱤᱠ ᱨᱩᱯ ᱛᱮᱜᱮ ᱯᱤᱲᱦᱤ ᱫᱚᱨ ᱯᱤᱲᱦᱤ ᱦᱤᱡᱩᱜ ᱠᱟᱱᱟ᱾ ᱱᱤᱛᱚᱜ ᱥᱟᱱᱛᱟᱲᱤ ᱥᱟᱦᱤᱛᱭᱚ ᱫᱚ ᱞᱤᱠᱷᱤᱛ ᱨᱩᱯ ᱮ ᱟᱯᱱᱟᱨ ᱟᱠᱟᱫᱼᱟᱭ᱾ ᱥᱟᱱᱛᱟᱲᱤ ᱟᱠᱟᱫᱮᱢᱤ ᱱᱚᱭ ᱫᱤᱞᱞᱤ ᱫᱚ ᱥᱟᱱᱛᱟᱲᱤ ᱥᱟᱦᱤᱛᱠᱟᱨ ᱠᱚ ᱥᱟᱞ 2015 ᱠᱷᱚᱱ ᱥᱤᱨᱯᱷᱟᱹᱭ ᱮ ᱮᱢᱟ ᱠᱚ ᱠᱟᱱᱟ᱾ ᱩᱱᱠᱤᱱ ᱠᱤᱱ ᱞᱟᱹᱭ ᱠᱮᱫᱼᱟ ᱡᱮ ᱥᱟᱱᱛᱟᱲᱤ ᱯᱟᱹᱨᱥᱤ ᱨᱮᱱᱟᱜ ᱥᱚᱱᱛᱚᱨ ᱞᱤᱯᱤ ᱫᱚ ᱚᱞ ᱪᱤᱠᱤ ᱠᱟᱱᱟ᱾ ᱱᱚᱣᱟ ᱫᱚ ᱥᱟᱱᱛᱟᱲ ᱥᱚᱢᱟᱡᱽ ᱠᱚᱣᱟᱜ ᱯᱟᱦᱪᱟᱱ ᱠᱟᱱᱟ᱾ ᱴᱨᱮᱱ ᱠᱚ ᱵᱤᱞᱚᱢ ᱛᱮ ᱪᱟᱞᱟᱣ ᱠᱷᱟᱹᱛᱤᱨ ᱯᱮᱥᱮᱧᱡᱟᱨ ᱠᱚ ᱨᱟᱸᱜᱟᱣ ᱮᱱᱟ᱾ ᱨᱮᱞᱣᱮ ᱴᱨᱮᱠ ᱠᱚ ᱡᱟᱢ ᱞᱟᱜᱼᱟ᱾ ᱞᱳᱠᱟᱞ ᱜᱟᱹᱰᱤ ᱠᱚ ᱛᱤᱸᱜᱩ ᱠᱟᱛᱮ ᱮᱠᱥᱯᱨᱮᱥ ᱯᱟᱨᱚᱢ ᱟᱨ ᱥᱴᱤᱞ ᱜᱟᱹᱰᱤ ᱢᱟᱲᱟᱝ ᱢᱟᱞᱜᱟᱹᱰᱤ ᱟᱲᱟᱜ ᱠᱷᱟᱹᱛᱤᱨ ᱠᱚ ᱦᱟᱝᱜᱟᱢᱟ ᱠᱮᱫᱼᱟ᱾ ᱡᱷᱟᱲᱜᱨᱟᱢ ᱨᱮ 1.5 ᱜᱷᱚᱱᱴᱟ ᱛᱤᱸᱜᱩ ᱨᱮᱜᱮ ᱛᱟᱦᱮᱸᱭᱮᱱᱟ ᱥᱴᱤᱞ ᱮᱠᱥᱯᱨᱮᱥ᱾ ᱴᱟᱴᱟ ᱠᱷᱚᱲᱚᱜᱽᱯᱩᱨ ᱦᱚᱨ ᱨᱮ ᱥᱮᱛᱟᱜ 7 ᱵᱟᱡᱮ ᱠᱷᱚᱱ 9 ᱵᱟᱡᱮ ᱫᱷᱟᱹᱵᱤᱡ ᱴᱷᱚᱯ ᱨᱮᱜᱮ ᱛᱟᱦᱮᱸᱭᱮᱱᱟ ᱴᱨᱮᱱ ᱨᱮᱱᱟᱜ ᱯᱚᱨᱤᱪᱟᱞᱚᱱ᱾ ᱟᱥᱣᱟᱥᱚᱱ ᱯᱚᱨᱮ ᱠᱚ ᱢᱟᱱᱟᱣ ᱮᱱᱟ ᱯᱮᱥᱮᱧᱡᱟᱨ᱾ ᱞᱳᱠᱟᱞ ᱴᱨᱮᱱ ᱨᱤᱱ ᱯᱮᱥᱮᱧᱡᱟᱨ ᱠᱚ ᱵᱤᱨᱳᱫᱷ ᱞᱟᱜᱼᱟ᱾ ᱴᱟᱴᱟ ᱠᱷᱚᱲᱚᱜᱽᱯᱩᱨ ᱦᱚᱨ ᱨᱮ ᱞᱮᱛᱟᱲ ᱜᱮ ᱵᱤᱞᱚᱢ ᱛᱮ ᱴᱨᱮᱱ ᱠᱚ ᱪᱟᱞᱟᱜ ᱠᱟᱱ ᱠᱷᱟᱹᱛᱤᱨ 30 ᱱᱚᱵᱷᱮᱢᱵᱚᱨ ᱦᱤᱞᱳᱜ ᱯᱮᱥᱮᱧᱡᱟᱨ ᱫᱚ ᱨᱟᱸᱜᱟᱣ ᱮᱱᱟ ᱠᱚ᱾ ᱯᱮᱥᱮᱧᱡᱟᱨ ᱠᱚ ᱞᱟᱹᱭ ᱠᱮᱫᱼᱟ ᱡᱮ ᱫᱤᱱᱟᱹᱢ ᱜᱮ ᱠᱟᱹᱢᱤ ᱪᱟᱞᱟᱜ ᱠᱚ ᱰᱮᱨᱤᱜ ᱠᱟᱱᱟ᱾ ᱱᱚᱣᱟ ᱨᱮ ᱨᱮᱞ ᱚᱫᱷᱤᱠᱟᱨᱤ ᱫᱚ ᱟᱥᱣᱟᱥᱟᱱ ᱠᱚ ᱮᱢᱟᱜ ᱠᱚᱣᱟ ᱡᱮ ᱱᱤᱛᱚᱜ ᱫᱚ ᱵᱟᱭ ᱰᱮᱨᱤᱜᱼᱟ᱾ ᱢᱚᱫᱚᱱ ᱢᱳᱦᱚᱱ ᱥᱚᱨᱮᱱ ᱫᱚ ᱚᱲᱟᱜ ᱚᱲᱟᱜ ᱪᱟᱞᱟᱣ ᱠᱟᱛᱮ ᱞᱟᱹᱭ ᱟᱠᱚ ᱠᱟᱱᱟᱭ ᱥᱚᱝᱵᱤᱫᱷᱟᱱᱤᱠ ᱚᱫᱷᱤᱠᱟᱨ᱾ ᱡᱟᱢᱥᱮᱫᱽᱯᱩᱨ ᱨᱮ ᱢᱮᱱᱟᱜ ᱢᱟᱱᱜᱚ ᱵᱟᱞᱤᱜᱚᱢᱟ ᱠᱷᱤᱠᱲᱤ ᱜᱷᱩᱴᱩ ᱨᱤᱱᱤᱡ ᱢᱚᱫᱚᱱ ᱢᱳᱦᱚᱱ ᱥᱚᱨᱮᱱ ᱫᱚ ᱫᱤᱱᱟᱹᱢ ᱜᱮ ᱥᱚᱝᱵᱤᱫᱷᱟᱱᱤᱠ ᱦᱚᱠ ᱟᱨ ᱚᱫᱷᱤᱠᱟᱨ ᱠᱚ ᱤᱫᱤ ᱛᱮ ᱞᱟᱹᱲᱦᱟᱹᱭ ᱠᱟᱱᱟᱭ᱾ ᱥᱟᱢᱟᱝ ᱥᱤᱝᱵᱷᱩᱢ ᱡᱤᱞᱟ ᱨᱮ ᱡᱟᱦᱟᱸ ᱨᱮᱜᱮ CNT act, SPT act, ᱯᱟᱸᱪᱣᱤ ᱚᱱᱩᱥᱩᱪᱤ, ᱚᱱᱟᱫᱷᱤᱠᱟᱨ ᱯᱟᱴᱴᱟ ᱟᱨ ᱥᱚᱝᱵᱤᱫᱷᱟᱱ ᱠᱚ ᱥᱟᱦᱟ ᱠᱟᱜ ᱨᱮᱱᱟᱜ ᱢᱟᱢᱞᱟ ᱠᱚᱭ ᱩᱡᱟᱜᱟᱨᱟᱭ᱾ ᱩᱱᱤ ᱚᱸᱰᱮ ᱢᱤᱫ ᱛᱤ ᱛᱮ ᱥᱚᱝᱵᱤᱫᱷᱟᱱ ᱟᱨ ᱫᱚᱥᱟᱨ ᱛᱤ ᱛᱮ ᱠᱚᱞᱚᱢ ᱟᱨ ᱠᱟᱜᱚᱡᱽ ᱠᱚ ᱤᱫᱤ ᱠᱟᱛᱮ ᱱᱮᱭᱟᱭ ᱞᱟᱹᱜᱤᱫ ᱮ ᱥᱮᱴᱮᱨᱚᱜᱼᱟ ᱟᱨ ᱮ ᱞᱟᱹᱲᱦᱟᱹᱭᱟᱭ᱾ ᱚᱱᱟ ᱠᱷᱟᱹᱛᱤᱨ ᱩᱱᱤ ᱫᱚ ᱥᱳᱥᱟᱞ ᱮᱠᱴᱤᱵᱷᱤᱴᱤ ᱛᱮᱠᱚ ᱩᱯᱨᱩᱢᱮᱭᱟ᱾ ᱢᱚᱫᱚᱱ ᱢᱳᱦᱚᱱ ᱛᱤᱠᱤᱱᱟᱜ ᱞᱟᱹᱭ ᱠᱟᱱᱟ ᱡᱮ ᱥᱚᱝᱵᱤᱫᱷᱟᱱᱤᱠ ᱛᱟᱹᱨᱤᱠᱮ ᱛᱮᱫᱚ ᱡᱚᱛᱚ ᱞᱟᱹᱲᱦᱟᱹᱭ ᱟᱞᱜᱟ ᱛᱮᱜᱮᱢ ᱫᱟᱲᱮᱭᱟᱜᱼᱟ᱾ ᱥᱚᱝᱵᱤᱫᱷᱟᱱ ᱠᱷᱚᱱ ᱢᱟᱨᱟᱝ ᱫᱚ ᱚᱠᱚᱭ ᱦᱚᱸ ᱵᱟᱝ ᱠᱟᱱᱟ ᱠᱚ᱾ ᱩᱱᱠᱤᱱ ᱠᱤᱱ ᱞᱟᱹᱭᱟ ᱡᱮ ᱰᱤᱢᱱᱟ ᱵᱟᱸᱫᱷ ᱟᱨ ᱪᱟᱱᱰᱤᱞ ᱰᱮᱢ ᱨᱤᱱ ᱵᱤᱥᱛᱷᱟᱯᱤᱛ ᱠᱚ ᱥᱟᱶ ᱢᱤᱞᱟᱹᱣ ᱠᱟᱛᱮ ᱦᱚᱠ ᱟᱨ ᱚᱫᱷᱤᱠᱟᱨ ᱞᱟᱹᱲᱦᱟᱹᱭ ᱫᱚ ᱥᱚᱝᱵᱤᱫᱷᱟᱱᱤᱠ ᱛᱟᱹᱨᱤᱠᱟ ᱛᱮᱜᱮ ᱠᱤᱱ ᱞᱟᱹᱲᱦᱟᱹᱭ ᱠᱟᱱᱟ᱾ ᱩᱱᱠᱤᱱᱟᱜ ᱵᱷᱚᱨᱥᱟ ᱢᱮᱱᱟᱜᱼᱟ ᱡᱮ ᱟᱹᱠᱤᱱ ᱜᱮᱠᱤᱱ ᱫᱟᱲᱮᱭᱟᱜᱼᱟ᱾ ᱩᱱᱠᱤᱱ ᱠᱤᱱ ᱞᱟᱹᱭᱟ ᱡᱮ ᱥᱩᱨ ᱥᱩᱯᱩᱨ ᱟᱹᱛᱩ ᱚᱲᱟᱜ ᱠᱚᱨᱮᱱ ᱦᱚᱲ ᱠᱚᱣᱟᱜ ᱥᱚᱝᱵᱤᱫᱷᱟᱱ ᱨᱮᱱᱟᱜ ᱡᱟᱱᱠᱟᱨᱤ ᱵᱟᱹᱪᱩᱜᱼᱟ, ᱚᱱᱟ ᱠᱷᱟᱹᱛᱤᱨ ᱩᱱᱠᱩ ᱫᱚ ᱟᱠᱚᱣᱟᱜ ᱚᱫᱷᱤᱠᱟᱨ ᱞᱟᱹᱲᱦᱟᱹᱭ ᱦᱚᱸ ᱵᱟᱠᱚ ᱞᱟᱹᱲᱦᱟᱹᱭ ᱫᱟᱲᱮᱭᱟᱜ ᱠᱟᱱᱟ᱾ ᱩᱱᱠᱤᱱ ᱫᱚ ᱥᱩᱨ ᱥᱩᱯᱩᱨ ᱟᱹᱛᱩ ᱚᱲᱟᱜ ᱠᱚᱨᱮ ᱪᱟᱞᱟᱣ ᱠᱟᱛᱮ ᱟᱹᱛᱩ ᱦᱚᱲ ᱠᱚ ᱥᱚᱝᱵᱤᱫᱷᱟᱱᱤᱠ ᱚᱫᱷᱤᱠᱟᱨ ᱪᱮᱛᱟᱱ ᱨᱮ ᱡᱟᱜᱽᱨᱩᱠ ᱨᱮᱱᱟᱜ ᱡᱤᱱᱢᱟ ᱠᱤᱱ ᱦᱟᱛᱟᱣ ᱟᱠᱟᱫᱼᱟ᱾ ᱩᱱᱠᱤᱱ ᱫᱚ ᱥᱟᱢᱟᱝ ᱥᱤᱝᱵᱷᱩᱢ ᱨᱮᱱᱟᱜ ᱟᱹᱛᱩ ᱠᱚᱨᱮ ᱥᱚᱥᱟᱥᱚᱱ ᱵᱮᱵᱚᱥᱛᱷᱟ ᱨᱮᱱ ᱯᱨᱚᱢᱩᱠᱷ ᱢᱟᱹᱡᱷᱤ ᱵᱟᱵᱟ ᱟᱨ ᱱᱟᱭᱠᱮ ᱵᱟᱵᱟ ᱛᱮᱠᱚᱣᱟᱜ ᱜᱚᱲᱚ ᱛᱮ ᱡᱟᱜᱽᱨᱩᱠ ᱠᱟᱨᱡᱚᱠᱨᱚᱢ ᱠᱤᱱ ᱦᱮᱯᱨᱟᱣᱟ᱾ ᱚᱱᱟ ᱥᱟᱶᱛᱮ ᱩᱱᱠᱤᱱ ᱫᱚ ᱵᱚᱱ ᱯᱚᱨᱡᱟᱵᱚᱨᱚᱱ ᱨᱮᱱᱟᱜ ᱢᱚᱦᱚᱛᱚ ᱠᱚᱛᱮ ᱦᱚᱸ ᱦᱚᱲ ᱠᱤᱱ ᱵᱟᱲᱟᱭ ᱦᱚᱪᱚ ᱠᱚᱣᱟ᱾ ᱱᱚᱣᱟ ᱠᱚ ᱚᱠᱛᱚ ᱨᱮᱜᱮ ᱩᱱᱠᱤᱱ ᱫᱚ ᱟᱹᱰᱤ ᱜᱟᱱ ᱨᱮ ᱵᱚᱱ ᱥᱩᱨᱚᱠᱪᱷᱟ ᱥᱚᱢᱤᱛᱤ ᱠᱤᱱ ᱜᱚᱴᱷᱚᱱ ᱟᱠᱟᱫᱼᱟ᱾